ᱟᱹᱰᱤ ᱜᱮ ᱢᱟᱱᱮ ᱫᱩᱠ ᱜᱮ ᱵᱩᱡᱷᱟᱹᱜ ᱠᱟᱱᱟ, ᱢᱟᱱᱮ ᱪᱮᱫᱟᱜ ᱥᱮ ᱟᱵᱚ ᱟᱹᱫᱤᱵᱟᱹᱥᱤ ᱠᱚ ᱩᱱᱟᱹᱜ ᱢᱟᱱᱮ ᱱᱟᱦᱟᱪᱟᱨ, ᱢᱟᱱᱮ ᱚᱲᱟᱜ ᱦᱚᱸ ᱵᱟᱠᱚ ᱠᱟᱱᱟ᱾ ᱛᱚ ᱦᱩᱭᱩᱜᱼᱟ ᱱᱟᱦᱟᱜ ᱱᱚᱣᱟ ᱦᱚᱸ᱾ ᱟᱨ ᱱᱚᱣᱟ ᱯᱟᱥᱴᱟ ᱨᱮᱦᱚᱸᱧ ᱫᱮᱠᱷᱟᱣ ᱟᱯᱮ ᱠᱟᱱᱟ ᱱᱚᱛᱮ᱾ ᱱᱚᱣᱟ ᱯᱟᱥᱴᱟ ᱨᱮᱦᱚᱸ ᱪᱤᱠᱮᱱ ᱱᱟᱦᱟᱜ ᱵᱚᱥᱟᱣ ᱦᱩᱭ ᱟᱠᱟᱱᱟ᱾ ᱥᱩᱴᱤ ᱴᱩᱭᱤᱝᱠᱤᱞ ᱧᱮᱞᱮ ᱯᱮ, ᱨᱩᱣᱟᱹᱲ ᱴᱟᱭᱤᱢ ᱦᱩᱭ᱾ ᱵᱟᱵᱟ ᱥᱟᱞᱟᱜ ᱱᱩᱠᱤᱱ ᱫᱚ ᱮᱱᱮᱡ ᱡᱚᱝ ᱠᱟᱱᱟ᱾ ᱵᱮᱵᱤ᱾ ᱜᱟᱛᱮ ᱠᱚ, ᱱᱤᱛᱚᱜ ᱚᱰᱚᱠ ᱦᱩᱭ ᱟᱠᱟᱱᱟ ᱱᱟᱦᱟᱜ ᱠᱟᱹᱴᱤᱡ, ᱦᱚᱞᱟ ᱢᱟᱦᱟᱸᱫᱮᱨ ᱵᱟᱯᱞᱟ ᱚᱲᱟᱜ ᱠᱚ ᱪᱟᱞᱟᱣ ᱞᱮᱱᱟ, ᱥᱟᱹᱲᱤ ᱠᱚ ᱠᱟᱹᱴᱤᱡ ᱰᱨᱟᱭ ᱣᱟᱥ ᱞᱟᱹᱜᱤᱫ ᱛᱮ ᱱᱟᱦᱟᱜ ᱪᱟᱞᱟᱣ ᱦᱩᱭᱩᱜ ᱠᱟᱱᱟ᱾ ᱟᱨ ᱦᱟᱥᱵᱮᱱᱰ ᱛᱟᱹᱠᱤᱱ ᱦᱚᱸ ᱦᱚᱞᱟ ᱠᱤᱱ ᱦᱮᱡ ᱥᱮᱴᱮᱨ ᱟᱠᱟᱱᱟ ᱱᱟᱦᱟᱜ ᱱᱚᱰᱮ ᱨᱟᱭᱨᱚᱝᱯᱩᱨ ᱛᱮ᱾ ᱥᱳ ᱩᱱᱤ ᱥᱟᱞᱟᱜ ᱜᱮ ᱱᱟᱦᱟᱜ ᱞᱤᱧ ᱪᱟᱞᱟᱜ ᱠᱟᱱᱟ᱾ ᱟᱨ ᱚᱱᱟ ᱰᱨᱟᱭ ᱣᱟᱥ ᱫᱚ ᱱᱚᱣᱟ ᱟᱞᱮ ᱦᱟᱭ ᱥᱠᱩᱞ ᱥᱟᱢᱱᱟ ᱥᱮᱫ ᱨᱮ ᱱᱟᱦᱟᱜ ᱢᱮᱱᱟᱜᱼᱟ᱾ ᱟᱹᱰᱤ ᱥᱚᱠᱛᱚ ᱨᱟᱥᱛᱟ ᱠᱷᱟᱨᱟᱯ ᱜᱮᱭᱟ᱾ ᱟᱨ ᱱᱤᱛᱚᱝ ᱰᱨᱟᱭ ᱣᱟᱥ ᱦᱩᱭᱩᱜ ᱞᱟᱹᱜᱤᱫ ᱱᱟᱦᱟᱜ, ᱢᱟᱱᱮ 8 ᱫᱤᱱ ᱠᱷᱚᱱ ᱞᱟᱜᱟᱜ ᱟᱭ ᱞᱟᱹᱭᱮᱜᱼᱟ᱾ ᱥᱳ ᱱᱚᱣᱟ ᱫᱚ ᱱᱟᱦᱟᱜ 200 ᱴᱟᱠᱟ ᱤᱫᱤᱭᱟ, ᱱᱚᱣᱟ ᱡᱟᱦᱟᱸ ᱥᱴᱳᱱ ᱵᱟᱞᱟ ᱠᱚ, ᱟᱨ ᱱᱚᱣᱟ ᱫᱚ 180 ᱴᱟᱠᱟ᱾ ᱟᱨ ᱱᱤᱛᱚᱜ ᱫᱚ ᱱᱟᱦᱟᱜ ᱥᱩᱨ ᱟᱠᱟᱱᱟ ᱱᱚᱣᱟ ᱥᱚᱨᱢᱟ ᱥᱩᱭᱤᱴ ᱫᱚᱠᱟᱱ ᱥᱩᱨ ᱥᱮᱫ ᱛᱮ᱾ ᱟᱫᱚ ᱱᱟᱥᱛᱟ ᱞᱤᱧ ᱢᱮᱱᱟ ᱢᱮᱱᱛᱮ ᱫᱚ, ᱟᱨ ᱱᱚᱛᱮ ᱨᱮ ᱟᱞᱮᱭᱤᱡ ᱚᱯᱟ, ᱦᱟᱭ ᱥᱠᱩᱞ ᱨᱤᱱᱤᱡ ᱚᱯᱟ ᱛᱟᱞᱮ ᱧᱟᱢ ᱠᱮᱫᱮᱭᱟ ᱱᱚᱛᱮ ᱨᱮ᱾ ᱟᱨ ᱱᱩᱭ ᱛᱚᱨᱟ ᱠᱤᱭᱩᱴ ᱠᱤᱭᱩᱴ ᱵᱤᱴᱤ ᱱᱚᱛᱮ ᱨᱮ ᱢᱮᱱᱟᱭᱟ, ᱦᱮᱸ ᱪᱮ? ᱨᱚᱲ ᱠᱟᱱ ᱜᱮᱭᱟ ᱪᱮ ᱵᱟᱝᱟ? ᱩᱱᱤ ᱫᱚ ᱩᱫᱽᱜᱟᱹᱨ ᱛᱮ ᱯᱟᱨᱤᱥᱟᱱᱚᱜ ᱠᱟᱱᱟᱭ, ᱦᱮᱸ ᱪᱮ? ᱟᱨ ᱱᱚᱛᱮ ᱨᱮ ᱢᱤᱫᱴᱟᱝ ᱫᱤᱫᱤ ᱢᱮᱱᱟᱜ ᱠᱤᱱᱟ᱾ ᱛᱚ ᱱᱚᱛᱮ ᱫᱚ ᱢᱟᱨᱠᱮᱴᱤᱝ ᱦᱟᱸᱜ ᱠᱚ ᱦᱮᱡ ᱞᱮᱱᱟ, ᱟᱫᱚ ᱱᱚᱛᱮ ᱨᱮᱞᱮ ᱧᱟᱯᱟᱢ ᱮᱱ ᱠᱷᱟᱱ ᱫᱚ ᱟᱹᱞᱤᱧ ᱢᱮᱱᱟ ᱦᱟᱯᱮ ᱟᱯᱮ ᱠᱚ ᱧᱟᱯᱟᱢ ᱧᱚᱜ ᱦᱚᱪᱚ ᱯᱮᱭᱟ ᱟᱹᱞᱤᱧ ᱚᱯᱟ ᱥᱟᱞᱟᱜ᱾ ᱟᱹᱰᱤ ᱟᱹᱰᱤ ᱵᱚᱪᱷᱚᱨ ᱯᱚᱨ ᱞᱟᱝ ᱧᱟᱯᱟᱢ ᱠᱟᱱᱟ, ᱦᱮᱸ ᱥᱮ? ᱦᱩᱭᱱᱟ ᱵᱚᱞᱮ 10᱾ 10 ᱵᱚᱪᱷᱚᱨ ᱜᱟᱱ, ᱦᱚᱸ, 10 ᱠᱤ 11 ᱵᱚᱪᱷᱚᱨ᱾ ᱦᱩᱭᱱᱟ 12 ᱵᱚᱪᱷᱚᱨ᱾ ᱦᱚᱸ᱾ ᱮᱠᱪᱩᱭᱮᱞᱤ ᱟᱨ ᱤᱭᱟᱹ ᱨᱮᱦᱚᱸ ᱢᱤᱫ ᱴᱷᱮᱱ ᱞᱟᱝ ᱛᱟᱦᱮᱸ ᱠᱟᱱᱟ ᱛᱟᱦᱞᱮ ᱵᱟᱪᱮ? ᱯᱞᱟᱥ 2 ᱦᱚᱸ᱾ ᱛᱚ ᱱᱤᱛᱚᱜ ᱫᱚ ᱱᱩᱠᱩ ᱦᱚᱸ ᱱᱟᱜ ᱠᱚ ᱨᱩᱣᱟᱹᱲᱟ, ᱟᱞᱮ ᱦᱚᱸ ᱠᱟᱹᱴᱤᱡ ᱱᱚᱰᱮ ᱱᱟᱜ ᱥᱱᱮᱠᱥ ᱠᱚ ᱠᱟᱹᱴᱤᱡ ᱡᱚᱢ ᱵᱟᱲᱟ ᱦᱩᱭᱩᱜᱼᱟ, ᱪᱟᱞᱟᱜ ᱦᱩᱭᱩᱜᱼᱟ ᱱᱟᱜ ᱚᱲᱟᱜ ᱥᱮᱫ᱾ ᱟᱨ ᱱᱩᱠᱩ ᱱᱟᱜ ᱵᱚᱥ ᱨᱩᱣᱟᱹᱲ ᱟᱠᱟᱱ ᱪᱮ᱾ ᱛᱚ ᱵᱚᱥ ᱠᱚ ᱱᱟᱜ ᱦᱮᱡ ᱞᱮᱱᱠᱷᱟᱱ ᱪᱟᱞᱟᱜᱼᱟ ᱱᱟᱜ ᱱᱩᱠᱤᱱ ᱦᱚᱸ᱾ ᱫᱩᱲᱩᱵ ᱦᱩᱭ ᱟᱠᱟᱱᱟ ᱱᱟᱜ ᱥᱚᱨᱢᱟ ᱥᱩᱭᱤᱴ ᱛᱮ᱾ ᱪᱮᱫ ᱮᱢ ᱡᱚᱢᱟ? ᱪᱟᱴ᱾ ᱛᱚ ᱪᱟᱴ ᱱᱟᱜ ᱞᱤᱧ ᱡᱚᱢ ᱞᱟᱹᱜᱤᱫ᱾ ᱟᱨ ᱟᱹᱞᱤᱧ ᱥᱩᱢᱩᱝ ᱜᱮᱞᱤᱧ ᱦᱮᱡ ᱟᱠᱟᱱᱟ, ᱵᱤᱴᱤ ᱛᱟᱹᱠᱤᱱ ᱫᱚ ᱚᱲᱟᱜ ᱨᱮᱜᱮ᱾ ᱱᱚᱰᱮ ᱮᱠᱪᱩᱭᱮᱞᱤ ᱟᱹᱰᱤ ᱵᱮᱥ ᱠᱚ ᱵᱮᱱᱟᱣᱟ, ᱥᱳ ᱱᱚᱣᱟ ᱚᱱᱟ ᱠᱷᱟᱹᱛᱤᱨ ᱯᱷᱮᱢᱟᱥ ᱫᱷᱟᱨᱟ ᱜᱮᱭᱟ ᱪᱟᱴ ᱞᱟᱹᱜᱤᱫ ᱛᱮ᱾ ᱱᱚᱣᱟ ᱱᱚᱣᱟ ᱵᱮᱥ ᱵᱟᱹᱧ ᱵᱩᱡᱷᱟᱹᱣᱟ᱾ ᱵᱮᱥ ᱮ ᱵᱩᱡᱷᱟᱹᱣᱟ, ᱵᱟᱴ ᱵᱮᱥ ᱜᱮᱠᱚ ᱵᱮᱱᱟᱣᱟ᱾ ᱯᱷᱟᱭᱱᱟᱞᱤ ᱪᱟᱴ ᱛᱟᱹᱞᱤᱧ ᱥᱮᱴᱮᱨᱮᱱᱟ᱾ ᱟᱨ ᱴᱮᱥᱴ ᱢᱮᱥᱮ ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟ ᱵᱩᱡᱷᱟᱹᱣ? ଭଲ ଲାଗୁଛି କି ନାହିଁ? କଟକ ଭୁବନେଶ୍ୱର ସେମିତି ନାହିଁ। ᱵᱮᱥ ᱜᱤᱧ ᱵᱩᱡᱷᱟᱹᱣᱮᱫᱼᱟ᱾ ᱱᱚᱰᱮ ᱫᱚ ᱢᱤᱴᱷᱟ ᱠᱚ ᱱᱟᱜ ᱢᱮᱱᱟᱜᱼᱟ᱾ ᱱᱚᱣᱟ ᱢᱤᱴᱷᱟ ᱠᱚᱫᱚ ᱵᱤᱴᱤ ᱛᱤᱠᱤᱱ ᱞᱟᱹᱜᱤᱫ ᱱᱟᱜ ᱞᱤᱧ ᱤᱫᱤ ᱛᱟᱨᱟᱭᱮᱫᱼᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱠᱷᱟᱹᱞᱤ ᱢᱤᱴᱷᱟ᱾ ᱱᱤᱛᱚᱜ ᱠᱟᱹᱴᱤᱡ ᱯᱮᱴᱨᱳᱞ ᱠᱚ ᱠᱟᱹᱴᱤᱡ ᱫᱩᱞ ᱦᱩᱭᱩᱜ ᱠᱟᱱᱟ ᱥᱠᱩᱴᱤ ᱨᱮ᱾ ᱱᱤᱛᱚᱜ ᱪᱟᱞᱟᱜ ᱟᱹᱞᱤᱧ ᱱᱚᱛᱮ, ᱞᱟᱹᱥᱥᱤ ᱧᱩ ᱦᱩᱭᱩᱜ ᱞᱟᱹᱜᱤᱫ ᱦᱟᱸᱜ᱾ ᱞᱟᱹᱥᱥᱤ᱾ ᱞᱟᱹᱥᱥᱤ 2ଟା ᱫᱚ ᱵᱤᱱᱟ ᱨᱟᱵᱲᱤ᱾ ᱱᱤᱛᱚᱜ ᱱᱟᱦᱟᱜ ᱱᱚᱰᱮ ᱞᱟᱹᱥᱥᱤ ᱵᱮᱱᱟᱣ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱞᱤᱝᱜᱚᱨᱟᱡᱽ ᱞᱟᱹᱥᱥᱤ ᱢᱮᱱᱛᱮ ᱱᱚᱣᱟ ᱫᱚᱠᱟᱱ ᱨᱮᱱᱟᱜ ᱧᱩᱛᱩᱢ ᱫᱚ ᱱᱟᱦᱟᱜ᱾ ᱟᱨ ᱱᱚᱣᱟ ᱞᱤᱝᱜᱚᱨᱟᱡᱽ ᱞᱟᱹᱥᱥᱤ ᱵᱷᱩᱵᱽᱱᱮᱥᱚᱨ ᱨᱮᱦᱚᱸ ᱟᱹᱰᱤ ᱜᱮ ᱯᱷᱮᱢᱟᱥ ᱜᱮᱭᱟ᱾ ᱟᱨ ᱚᱸᱰᱮ ᱦᱚᱸ ᱟᱹᱞᱤᱧ ᱞᱤᱧ ᱧᱩ ᱵᱟᱲᱟ ᱟᱠᱟᱫ ᱜᱮᱭᱟ, ᱟᱹᱰᱤ ᱵᱮᱥ ᱜᱮᱠᱚ ᱵᱮᱱᱟᱣᱟ᱾ ᱟᱨ ᱱᱤᱛᱚᱜ ᱱᱚᱰᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱤᱱ ᱵᱮᱱᱟᱣᱮᱫᱼᱟ ᱱᱟᱦᱟᱜ ᱞᱟᱹᱥᱥᱤ᱾ ᱵᱟᱴ ᱨᱟᱭᱨᱚᱝᱯᱩᱨ ᱨᱮᱱᱟᱜ ᱜᱞᱟᱥ ᱫᱚ ᱠᱟᱹᱴᱤᱡ ᱦᱩᱰᱤᱧ ᱜᱮᱭᱟ ᱟᱨ ᱵᱷᱩᱵᱽᱱᱮᱥᱚᱨ ᱨᱮᱱᱟᱜ ᱫᱚ ᱠᱟᱹᱴᱤᱡ ᱢᱟᱨᱟᱝ ᱢᱟᱨᱟᱝ ᱜᱞᱟᱥ ᱨᱮᱠᱚ ᱮᱢᱚᱜᱼᱟ᱾ ᱛᱚ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱱᱟᱦᱟᱜ ᱯᱮ, ᱱᱤᱛᱚᱜ ᱱᱚᱰᱮ ᱱᱚᱰᱤᱭᱟ ᱠᱩᱨᱚ ᱠᱚ ᱱᱟᱦᱟᱜ ᱮᱢ ᱦᱩᱭᱮᱱᱟ᱾ ᱛᱚ ᱩᱱᱤ ᱢᱤᱫᱴᱟᱝ ᱡᱚᱴᱟᱣ ᱛᱟᱞᱮ, ᱟᱞᱮ ᱡᱟᱦᱟᱸ ᱥᱠᱩᱞ ᱡᱚᱴᱟᱣ, ᱛᱩ ᱛᱚ ᱥᱟᱱᱛᱟᱲ ᱡᱟᱱᱤ ᱛᱩ ᱴᱤᱠᱮ ᱴᱤᱠᱮ ᱵᱩᱡᱷᱤ ᱯᱟᱨᱮ᱾ ଆଗରୁ ଟିକେ କହୁଥିଲି ସ୍କୁଲରେ, ଆଜିକାଲି କହିପାରୁନୁ? କହିପାରୁନି, ହେଲେ ଟିକେ ଟିକେ ବୁଝିପାରେ। ହଁ, ᱥᱳ ᱱᱩᱭ ᱫᱚ ᱦᱟᱭ ᱥᱠᱩᱞ, ᱢᱟᱱᱮ ᱟᱞᱮ ᱯᱷᱨᱮᱱᱰᱥ ᱠᱟᱱᱟᱭ ᱛᱟᱞᱮ᱾ ᱟᱨ ᱛᱚ ᱱᱟ ᱴᱤᱠᱮ ᱠᱚᱦᱤ ᱫᱮ᱾ ମଧୁସ୍ମିତା। ମଧୁସ୍ମିତା। ତ ସିଏ ବି, ସିଏ ତୋ ସାଙ୍ଗ ଗୋଟେ? ଭଉଣୀ। ତମ ଭଉଣୀ? ଓହୋ, ଆଚ୍ଛା, ଆଚ୍ଛା। ତୋ ଭଉଣୀ କି? ଏବେ କ'ଣ କରୁଥିଲୁ? ITIରେ ଅଛି। ଓହୋ, ଆଚ୍ଛା, ଆଚ୍ଛା। ବଢ଼ିଆ। ᱮᱵᱮ ᱤᱛᱚᱜ ᱱᱚᱰᱮ ᱞᱟᱥᱥᱤ ᱧᱩᱭᱮᱫᱼᱟ ᱞᱮ ᱛᱟᱦᱮᱸ ᱫᱚ, ᱥᱳ ᱱᱚᱰᱮ ᱞᱮ ᱧᱟᱯᱟᱢᱮᱱᱟ ᱟᱹᱰᱤ ᱫᱤᱱ ᱯᱚᱨᱮ᱾ ତ ହଉ, ଠିକ୍ ଅଛି, ତୁମେ ପିଅ, ଆମେ ଯିବୁ ଘରକୁ ଏବେ। ᱟᱫᱚ ᱪᱤᱠᱮᱱ ᱠᱚ ᱚᱱᱛᱮ ᱛᱟᱨᱟ ᱟᱹᱜᱩ ᱦᱩᱭᱮᱱᱟ᱾ ᱥᱳ ᱱᱤᱛᱚᱜ ᱱᱟᱦᱟᱜ ᱪᱤᱠᱮᱱ ᱯᱚᱠᱚᱲᱟ ᱠᱟᱹᱴᱤᱡ ᱞᱤᱧ ᱵᱮᱱᱟᱣ ᱡᱚᱜᱮᱜᱼᱟ᱾ ᱟᱨ ᱱᱤᱛᱚᱜ ᱱᱟᱦᱟᱜ ᱱᱚᱰᱮ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱢᱮᱨᱤᱱᱮᱴ ᱠᱟᱛᱮ ᱫᱚᱦᱚ ᱟᱠᱟᱫ ᱞᱤᱧ ᱛᱟᱦᱮᱸ ᱫᱚ 15 ᱢᱤᱱᱤᱴ ᱜᱟᱱ᱾ ᱟᱨ ᱱᱤᱛᱚᱜ ᱫᱚ ᱦᱟᱸᱜ ᱱᱚᱰᱮ ᱮᱢ ᱦᱩᱭᱩᱜ ᱠᱟᱱᱟ᱾ ᱟᱨ ᱟᱹᱰᱤ ᱫᱤᱱ ᱦᱩᱭᱮᱱ ᱜᱮᱭᱟ ᱨᱟᱭᱨᱚᱝᱯᱩᱨ ᱦᱮᱡ ᱠᱟᱛᱮᱫ ᱵᱟᱞᱮ ᱡᱚᱢ ᱵᱟᱲᱟ ᱠᱟᱜᱼᱟ ᱪᱤᱠᱮᱱ ᱯᱚᱠᱚᱲᱟ᱾ ᱥᱳ ᱛᱮᱦᱮᱧ ᱫᱚ ᱱᱟᱦᱟᱜ ᱤᱧ ᱜᱤᱧ ᱵᱮᱱᱟᱣᱮᱫᱼᱟ ᱪᱤᱠᱮᱱ ᱯᱚᱠᱚᱲᱟ ᱱᱚᱰᱮ᱾ ᱥᱞᱳ ᱥᱞᱳ ᱱᱟᱦᱟᱜ ᱱᱤᱛᱚᱜ ᱫᱚ᱾ ᱪᱤᱠᱮᱱ ᱯᱚᱠᱚᱲᱟᱧ ᱟᱹᱜᱩ ᱥᱮᱴᱮᱨ ᱟᱠᱟᱫᱮᱭᱟ ᱱᱩᱭ ᱱᱚᱰᱮ᱾ ᱟᱨ ᱪᱮᱫ ᱞᱮᱠᱟᱢ ᱵᱩᱡᱷᱟᱹᱣᱮᱫᱼᱟ ᱯᱚᱠᱚᱲᱟ ᱤᱧᱟᱹᱜ? ᱱᱟᱭᱤᱥ᱾ ᱥᱩᱭᱴᱤ ᱢᱮᱱ ᱠᱟᱛᱷᱟ ᱛᱮ ᱴᱮᱥᱴᱤ᱾ ᱯᱷᱟᱭᱱᱟᱞᱤ ᱜᱟᱛᱮ ᱠᱚ, ᱱᱚᱜᱼᱚᱭ ᱛᱚᱨᱟ ᱪᱤᱠᱮᱱ ᱯᱚᱠᱚᱲᱟ ᱵᱮᱱᱟᱣ ᱤᱫᱤ ᱠᱮᱜᱼᱟᱹᱧ, ᱡᱚᱢ ᱤᱫᱤ ᱠᱮᱜᱼᱟ ᱠᱚ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱪᱤᱠᱮᱱ ᱯᱚᱠᱚᱲᱟ ᱱᱤᱛᱚᱜ ᱦᱟᱡᱵᱮᱱᱰ ᱥᱟᱞᱟᱜ᱾ ᱯᱟᱠᱤᱥᱛᱟᱱ ᱟᱨ ᱤᱱᱰᱤᱭᱟ ᱦᱟᱜ ᱡᱩᱫᱽᱫᱷᱚ ᱪᱟᱹᱞᱩ ᱟᱠᱟᱱᱟ᱾ ᱥᱳ ᱱᱤᱛᱚᱜ ᱱᱟᱦᱟᱜ ᱚᱱᱟ ᱧᱮᱞ ᱧᱮᱞ ᱛᱮ ᱱᱤᱛᱚᱝ ᱪᱤᱠᱮᱱ ᱯᱚᱠᱚᱲᱟ ᱦᱚᱸ ᱡᱚᱢ ᱦᱩᱭᱩᱜ ᱠᱟᱱᱟ᱾ ᱛᱮᱦᱮᱧ ᱫᱚ ᱯᱟᱠᱤᱥᱛᱟᱱ ᱤᱱᱰᱤᱭᱟ ᱨᱮᱱᱟᱝ ᱞᱟᱥᱴ, ᱢᱟᱱᱮ ᱵᱚᱱᱫ ᱮᱱᱟ ᱡᱩᱫᱽᱫᱷᱚ ᱫᱚ᱾ ᱥᱳ ᱛᱮᱦᱮᱧ ᱱᱤᱛᱚᱜ ᱪᱤᱠᱮᱱ ᱯᱚᱠᱚᱲᱟ ᱠᱚ ᱵᱮᱱᱟᱣ ᱵᱟᱲᱟ ᱦᱩᱭ ᱠᱟᱛᱮ ᱱᱤᱛᱚᱜ ᱡᱚᱢᱮᱜᱼᱟ ᱞᱤᱧ᱾ ᱛᱮᱦᱮᱧ ᱫᱚ ᱫᱚᱥᱟᱨ ᱦᱤᱞᱳᱜ ᱠᱟᱱᱟ ᱱᱟᱦᱟᱜ, ᱟᱨ ᱱᱚᱛᱮ ᱨᱮᱯᱮ ᱧᱮᱞ ᱫᱟᱲᱮᱭᱟᱭ ᱠᱟᱱᱟ ᱛᱤᱱᱟᱹᱜ ᱪᱮᱨᱦᱟᱭ ᱪᱮᱬᱮ᱾ ᱟᱨ ᱱᱩᱭ ᱫᱚ ᱥᱮᱛᱟᱜ ᱮᱱ ᱠᱷᱟᱱ ᱜᱮ ᱱᱚᱰᱮ ᱟᱞᱮᱭᱟᱜ ᱱᱚᱣᱟ ᱥᱠᱟᱭᱞᱟᱭᱤᱴ ᱛᱮ ᱦᱤᱡᱩᱜ ᱟᱠᱚ, ᱟᱨ ᱱᱚᱰᱮ ᱠᱟᱪᱚ ᱞᱟᱜᱟᱣ ᱟᱠᱟᱱᱟ᱾ ᱥᱳ ᱚᱸᱰᱮ ᱫᱩᱲᱩᱵ ᱠᱚᱜᱼᱟ ᱠᱚ ᱢᱤᱫ ᱞᱮᱛᱟᱲ, ᱡᱚᱛᱚ ᱨᱚᱠᱚᱢ ᱠᱚ ᱩᱱᱠᱩ ᱪᱮᱬᱮ ᱠᱚᱠᱚ ᱦᱤᱡᱩᱜᱼᱟ, ᱟᱹᱰᱤ ᱠᱤᱭᱩᱴ ᱠᱤᱭᱩᱴ ᱪᱮᱬᱮ ᱠᱚ᱾ ᱡᱚᱛᱚ ᱠᱚᱜᱮ ᱡᱚᱦᱟᱨ, ᱟᱨ ᱫᱚᱦᱲᱟ ᱟᱹᱞᱤᱧᱟᱜ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱱᱤᱛᱚᱜ ᱚᱰᱚᱠ ᱦᱩᱭ ᱟᱠᱟᱱᱟ ᱱᱟᱦᱟᱜ ᱤᱧᱟᱹᱜ ᱡᱟᱱᱟᱢ ᱟᱹᱛᱩ ᱛᱮ᱾ ᱥᱳ ᱚᱸᱰᱮ ᱠᱟᱹᱴᱤᱡ ᱦᱚᱦᱚ ᱟᱠᱟᱫ ᱞᱮᱭᱟ ᱠᱚ᱾ ᱥᱳ ᱚᱸᱰᱮ ᱜᱮ ᱱᱟᱦᱟᱜ ᱪᱟᱞᱟᱜ ᱠᱟᱱᱟ ᱱᱟᱦᱟᱜ ᱞᱮ, ᱟᱞᱮ ᱵᱤᱴᱤ ᱛᱮᱞᱮ ᱱᱟᱦᱟᱜ ᱡᱚᱛᱚ ᱦᱚᱲ, ᱟᱞᱮ ᱨᱮᱱ ᱯᱷᱮᱢᱮᱞᱤ ᱜᱮ ᱱᱟᱦᱟᱜ᱾ ᱛᱮᱦᱮᱧ ᱫᱚ ᱦᱚᱞᱟ ᱦᱟᱡᱵᱮᱱᱰ ᱛᱟᱹᱠᱤᱱ ᱢᱟᱦᱫᱮᱨ ᱦᱤᱞᱳᱜ ᱠᱤᱱ ᱦᱮᱡ ᱟᱠᱟᱱᱟ᱾ ᱥᱳ ᱩᱱᱠᱩ ᱥᱟᱞᱟᱜ ᱜᱮ ᱱᱟᱦᱟᱜ ᱞᱮ ᱪᱟᱞᱟᱜ ᱠᱟᱱᱟ᱾ ᱰᱟᱠᱛᱟᱨ ᱵᱟᱹᱵᱩ ᱫᱚ ᱟᱨᱦᱚᱸ ᱮᱴᱟᱜ ᱥᱮᱫ ᱪᱟᱞᱟᱣ ᱟᱠᱟᱱᱟ, ᱩᱱᱤ ᱫᱚ ᱛᱟᱞᱟᱭᱳ ᱛᱟᱠᱚ ᱤᱫᱤ ᱠᱟᱛᱮ ᱪᱟᱞᱟᱣ ᱟᱠᱟᱱᱟᱭ ᱵᱷᱟᱸᱰᱟᱱ ᱚᱲᱟᱜ ᱛᱮ᱾ ᱟᱨ ᱱᱤᱛᱚᱜ ᱟᱞᱮ ᱞᱮ ᱚᱰᱚᱠ ᱴᱷᱤᱠ ᱟᱠᱟᱱᱟ, 5ᱴᱟ ᱦᱩᱭᱮᱱ ᱜᱮᱭᱟ ᱱᱟᱦᱟᱜ᱾ ᱟᱨ ᱠᱟᱹᱴᱤᱡ ᱨᱟᱭᱨᱚᱝᱯᱩᱨ ᱨᱮ ᱠᱟᱹᱴᱤᱡ ᱠᱤᱨᱤᱧ ᱵᱟᱲᱟ ᱠᱚ ᱦᱩᱭᱩᱜᱼᱟ᱾ ᱜᱟᱯᱟ ᱢᱟ ᱱᱟᱦᱟᱜ ᱵᱞᱟᱣᱩᱡᱽ ᱠᱚ ᱠᱟᱹᱴᱤᱡ ᱠᱤᱨᱤᱧ ᱦᱩᱭᱩᱜᱼᱟ᱾ ᱟᱨ ᱡᱷᱟᱹᱞ ᱥᱟᱹᱲᱤ ᱠᱚᱢᱟ ᱡᱚᱛᱚ ᱦᱟᱸᱰᱮ ᱵᱷᱩᱵᱽᱱᱮᱥᱚᱨ ᱨᱤᱧ ᱵᱟᱹᱜᱤ ᱟᱠᱟᱫᱼᱟ, ᱟᱨᱦᱚᱸ ᱠᱤᱨᱤᱧ ᱠᱟᱛᱮ ᱟᱨᱦᱚᱸ ᱱᱟᱦᱟᱜ ᱱᱤᱛᱚᱜ ᱠᱤᱨᱤᱧ ᱵᱟᱲᱟ ᱦᱩᱭᱩᱜᱼᱟ ᱠᱟᱹᱴᱤᱡ᱾ ᱟᱨ ᱪᱟᱞᱟᱜ ᱟᱞᱮ ᱱᱟᱦᱟᱜ ᱦᱟᱸᱰᱮ ᱤᱧᱟᱹᱜ ᱡᱟᱱᱟᱢ ᱟᱹᱛᱩ ᱛᱮ᱾ ᱱᱚᱛᱮ ᱨᱮᱫᱚ ᱤᱧ ᱦᱚᱯᱚᱱ ᱵᱤᱴᱤ ᱢᱮᱱᱟᱭᱟ᱾ ᱥᱳ ᱦᱚᱞᱟ ᱢᱟᱦᱫᱮᱨ ᱫᱷᱟᱹᱨᱤᱡ ᱵᱮᱥ ᱵᱟᱭ ᱵᱩᱡᱷᱟᱹᱣᱮᱫ ᱛᱟᱦᱮᱸ ᱫᱚ, ᱵᱟᱯᱞᱟ ᱚᱲᱟᱜ ᱠᱚ ᱦᱟᱱᱛᱮ ᱱᱟᱛᱮ ᱪᱟᱞᱟᱣ ᱵᱟᱲᱟ ᱛᱮ ᱛᱟᱦᱮᱸ ᱫᱚ, ᱛᱮᱦᱮᱧ ᱫᱚ ᱵᱮᱥ ᱵᱩᱡᱷᱟᱹᱣ ᱮᱫ ᱛᱟᱦᱮᱸ᱾ ᱡᱚᱝᱜᱚᱞ? ᱦᱚᱸ, ᱦᱚᱸ᱾ କେମିତି ଗୋଟେ ଆଡ଼େ ହର୍ନ ବାଜୁନି, ଗୋଟେ ସାଇଡ୍ ବାଜୁଛି। ᱞᱮᱯᱷᱴ ᱥᱟᱭᱤᱰ ᱵᱟᱡᱩᱪᱤ, ᱦᱮᱸ᱾ ᱱᱤᱛᱚᱝ ᱫᱚ ᱠᱤᱨᱤᱧ ᱵᱟᱲᱟ ᱦᱩᱭᱱᱟ ᱵᱞᱟᱣᱩᱡᱽ ᱠᱚ ᱠᱟᱹᱴᱤᱡ᱾ ᱟᱨ ᱱᱤᱛᱚᱝ ᱱᱚᱛᱮ ᱨᱮ ᱦᱚᱯᱚᱱ ᱵᱤᱴᱤ ᱪᱮᱫ ᱮᱢ ᱥᱟᱵ ᱟᱠᱟᱜᱼᱟ? କ'ଣ ଧରିଛୁ? ମାମୁଁ, ଗୋଟେ ସାଇଡ୍ ରେ। ଏ ସାଇଡ୍ ରେ ଯିବା। ଟ୍ୱିଙ୍କଲ, ଚେᱫ ᱮᱢ ᱡᱚᱢᱮᱜᱼᱟ ᱢᱟ? Ice cream. ᱪᱮᱫ ᱤᱭᱟᱹ ᱠᱟᱱᱟ, ᱯᱷᱞᱮᱵᱟᱨ? Choco pie. ᱪᱚᱠᱳᱵᱟᱨ᱾ ଏଟା ଷ୍ଟ୍ରବେରୀର ବଡ଼ ପ୍ୟାକେଟ ମିଳିଲା। ମାମା, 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 ଚକୋସ୍। ଓ, ବେବିର ଚକୋସ୍। ଦେଖା, ଦେଖା। Show me. ଓ। ଥାଉ। ଥାଉ, ସେ ᱫᱟᱨᱟ ᱢᱟᱨᱠᱮᱴ ᱠᱚ ᱧᱮᱞ ᱫᱟᱲᱮᱭᱟᱜ ᱠᱟᱱᱟ ᱯᱮ᱾ ᱟᱞᱮ ᱟᱹᱛᱩ ᱨᱮᱱᱟᱜ ᱦᱩᱰᱤᱧ ᱫᱷᱟᱨᱟ ᱢᱟᱨᱠᱮᱴ, ᱢᱟᱱᱮ ᱰᱟᱸᱰᱵᱩᱥ ᱟᱹᱛᱩ᱾ ᱟᱨ ᱟᱞᱮ ᱟᱹᱛᱩ ᱢᱟ ᱱᱚᱰᱮ ᱠᱷᱚᱱᱟᱜ ᱠᱟᱹᱴᱤᱡ ᱥᱩᱨ ᱫᱷᱟᱨᱟ ᱜᱮᱭᱟ᱾ ᱟᱞᱮ ᱟᱹᱛᱩ ᱨᱮᱱ ᱦᱚᱲ ᱠᱚᱦᱚᱸ ᱱᱚᱰᱮ ᱜᱮ ᱢᱟᱨᱠᱮᱴᱤᱝ ᱠᱚᱫᱚ ᱠᱚ ᱦᱤᱡᱩᱜᱼᱟ᱾ ᱟᱨ ᱛᱤᱱᱟᱹᱜ ᱱᱟᱯᱟᱭ ᱱᱚᱛᱮ ᱨᱮ ᱪᱟᱸᱫᱚ ᱧᱮᱞ ᱫᱟᱲᱮᱭᱟᱭ ᱠᱟᱱᱟ ᱯᱮ, ᱦᱟᱹᱥᱩᱨᱚᱜ ᱠᱟᱱᱟᱭ᱾ ᱪᱟᱸᱫᱚ ᱦᱟᱹᱥᱩᱨ᱾ ᱟᱨᱟᱜ ᱜᱮ ᱧᱮᱞᱚᱜ ᱠᱟᱱᱟᱭ, ᱯᱩᱨᱟᱹ ᱟᱨᱟᱜ ᱜᱮ᱾ ରେଡ୍ ରେଡ୍ ନାଇଁ, ଅରେଞ୍ଜ ଅରେଞ୍ଜ। Orange orange. କ୍ୟାମେରାରେ ରେଡ୍ ରେଡ୍ ଲାଗିଲା, କ୍ୟାମେରାରେ ରେଡ୍ ରେଡ୍ ଦେଖାଯାଉଥିବ। ବଢ଼ିଆ ଦେଖାଯାଉଛି। ଦେଖିଲ? ହଁ ହଁ, ଏମିତି ନା, ଏମିତି ନା, ଏମିତି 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 ଦେଖ, ଏଇଠି ଏଇଠି ଦେଖ, ଏଇଠି ଦେଖ, ଏମିତି ଏମିତି କର। ᱟᱨ ᱱᱚᱜᱼᱚᱭ ᱛᱟᱨᱟ ᱚᱲᱟᱜ ᱠᱚ ᱪᱮᱫ ᱞᱮᱠᱟ ᱠᱚ ᱨᱟᱹᱯᱩᱫ ᱟᱠᱟᱜᱼᱟ ᱱᱚᱰᱮ ᱯᱩᱠᱷᱩᱨᱤᱭᱟᱹ ᱟᱹᱛᱩ ᱨᱮ᱾ ᱟᱨ ᱱᱚᱜᱼᱚᱭ ᱱᱚᱛᱮᱱᱟᱜ ᱠᱚ ᱧᱮᱞ ᱫᱟᱲᱮᱭᱟᱜ ᱠᱟᱱ ᱜᱮᱭᱟ ᱯᱮ᱾ ᱜᱚᱴᱟ ᱚᱲᱟᱜ, ᱵᱮᱥ ᱵᱮᱥ ᱚᱲᱟᱜ ᱠᱚ ᱵᱮᱱᱟᱣ ᱞᱮᱫ ᱛᱟᱦᱮᱸ ᱫᱚ, ᱜᱚᱴᱟ ᱠᱚ ᱨᱟᱹᱯᱩᱫ ᱪᱟᱵᱟ ᱠᱮᱜᱼᱟ᱾ ᱟᱨ ᱟᱞᱮᱭᱟᱜ ᱱᱚᱰᱮ ᱛᱟᱦᱮᱸ ᱵᱤᱞᱰᱤᱝ ᱵᱮᱱᱟᱜ ᱠᱟᱱᱟ ᱛᱟᱦᱮᱸ ᱫᱚ, ᱱᱚᱣᱟ ᱦᱚᱸ ᱛᱟᱞᱮ ᱨᱟᱹᱯᱩᱫ ᱪᱟᱵᱟ ᱠᱟᱫᱟ ᱠᱚ᱾ ᱯᱮ ᱧᱮᱞ ᱫᱟᱲᱮᱭᱟᱜ ᱠᱟᱱ ᱜᱮᱭᱟ ᱡᱚᱛᱚ ᱨᱟᱹᱯᱩᱫ᱾ ᱟᱨ ᱱᱚᱣᱟ ᱠᱚᱨᱮ ᱩᱱᱟᱹᱜ ᱵᱮᱥ ᱵᱮᱥᱟᱜ ᱚᱲᱟᱜ ᱠᱚᱠᱚ ᱵᱮᱱᱟᱣ ᱞᱟᱜᱼᱟ, ᱡᱚᱛᱚ ᱠᱚ ᱨᱟᱹᱯᱩᱫ ᱪᱟᱵᱟ ᱠᱮᱜᱼᱟ᱾ ᱱᱚᱰᱮ ᱱᱚᱣᱟ ᱮᱨᱳᱰᱨᱟᱢ ᱯᱷᱤᱞᱰ ᱵᱮᱱᱟᱣ ᱞᱟᱹᱜᱤᱫ, ᱚᱱᱟ ᱠᱷᱟᱹᱛᱤᱨ ᱱᱚᱣᱟ ᱚᱲᱟᱜ ᱠᱚ ᱡᱚᱛᱚ ᱠᱚ ᱨᱟᱹᱯᱩᱫ ᱪᱟᱵᱟᱭᱮᱜᱼᱟ᱾ ᱟᱨ ᱱᱚᱰᱮ ᱱᱟᱦᱟᱜ ᱢᱟᱨᱟᱝ ᱫᱷᱟᱨᱟ ᱱᱟᱜ ᱠᱚ ᱵᱷᱟᱹᱵᱤ ᱟᱠᱟᱫ ᱠᱚ ᱵᱮᱱᱟᱣ ᱟᱠᱚ, ᱵᱟᱴ ᱱᱤᱛᱚᱜ ᱨᱮᱫᱚ ᱱᱟᱦᱟᱜ ᱤᱧ ᱵᱷᱟᱹᱵᱤᱭᱟ ᱵᱟᱠᱚ ᱵᱮᱱᱟᱣᱟ ᱱᱚᱣᱟ, ᱠᱷᱟᱹᱞᱤ ᱦᱚᱲ ᱜᱮᱠᱚ ᱰᱤᱥᱴᱟᱵ ᱠᱟᱠᱚ ᱠᱟᱱᱟ ᱯᱩᱨᱟᱹ᱾ ᱟᱨ ᱫᱚ ᱪᱮᱫ ᱦᱚᱸ᱾ ᱥᱳ ᱡᱟᱦᱟᱸᱧ ᱫᱮᱠᱷᱟᱣᱟᱫ ᱯᱮᱭᱟ ᱚᱱᱟ ᱚᱲᱟᱜ ᱠᱚ ᱡᱟᱦᱟᱸ ᱠᱚ ᱨᱟᱹᱯᱩᱫ ᱟᱠᱟᱫᱼᱟ, ᱚᱱᱟ ᱫᱚ ᱱᱚᱰᱮ ᱮᱨᱳᱰᱨᱟᱢ ᱯᱷᱤᱞᱰ ᱵᱮᱱᱟᱣ ᱠᱷᱟᱹᱛᱤᱨ ᱱᱟᱦᱟᱜ ᱠᱚ ᱨᱟᱹᱯᱩᱫ ᱟᱠᱟᱫᱼᱟ᱾ ᱟᱨ ᱢᱟᱱᱮ ᱫᱩᱠ ᱜᱮ ᱵᱩᱡᱷᱟᱹᱜ ᱠᱟᱱᱟ, ᱢᱟᱱᱮ ᱪᱮᱫᱟᱜ ᱥᱮ ᱟᱵᱚ ᱟᱹᱫᱤᱵᱟᱹᱥᱤ ᱠᱚ ᱩᱱᱟᱹᱜ ᱢᱟᱱᱮ ᱱᱟᱦᱟᱪᱟᱨ, ᱢᱟᱱᱮ ᱚᱲᱟᱜ ᱦᱚᱸ ᱵᱟᱠᱚ, ᱢᱟᱱᱮ ᱪᱮᱫ, ᱵᱟᱠᱚ ᱛᱟᱦᱮᱸ ᱦᱚᱪᱚᱣᱟᱜ ᱠᱟᱱᱟ᱾ ᱱᱚᱰᱮ ᱩᱱᱟᱹᱜ ᱥᱮᱫᱟᱭ ᱠᱷᱚᱱᱟᱜ ᱱᱚᱰᱮ ᱠᱚ ᱵᱮᱱᱟᱣ ᱟᱠᱟᱫᱼᱟ ᱟᱨ ᱱᱤᱛᱚᱜ ᱠᱷᱟᱱ ᱫᱚᱠᱚ ᱨᱟᱹᱯᱩᱫᱮᱜᱼᱟ᱾ ᱥᱳ ᱟᱹᱰᱤ ᱫᱩᱠ ᱠᱟᱛᱷᱟ᱾ ᱟᱨ ᱡᱟᱦᱟᱸ ᱜᱮ ᱱᱚᱣᱟ ᱚᱲᱟᱜ, ᱱᱚᱣᱟ ᱯᱟᱥᱴᱟ ᱱᱟᱦᱟᱜ, ᱟᱞᱮ ᱟᱹᱛᱩ ᱯᱟᱥᱴᱟ, ᱱᱚᱣᱟ ᱫᱚ ᱦᱩᱰᱤᱧ ᱴᱚᱞᱟ ᱠᱟᱱᱟ ᱱᱟᱦᱟᱜ ᱛᱟᱞᱮ᱾ ᱟᱨ ᱱᱚᱰᱮ ᱦᱚᱲ ᱠᱚᱦᱚᱸ ᱟᱹᱰᱤ ᱫᱤᱱ ᱥᱮᱫᱟᱭ ᱠᱷᱚᱱ ᱠᱚ ᱵᱟᱥᱟ ᱟᱠᱟᱱᱟ ᱟᱨ ᱱᱤᱛᱚᱝ ᱴᱟᱴᱠᱟ ᱠᱚ ᱨᱟᱹᱯᱩᱫ ᱦᱚᱪᱚ ᱠᱮᱫ ᱠᱚᱣᱟ᱾ ᱟᱨ ᱱᱚᱣᱟ ᱢᱟᱨᱟᱝ ᱵᱟᱥᱟ ᱨᱮ ᱛᱟᱠᱚ ᱚᱲᱟᱜ ᱦᱚᱸ ᱵᱟᱭ ᱛᱟᱦᱮᱸ ᱠᱟᱱᱟ ᱛᱟᱦᱮᱸ ᱫᱚ᱾ ᱟᱨᱦᱚᱸ ᱱᱚᱣᱟ ᱱᱚᱰᱮ ᱢᱟ ᱨᱟᱹᱯᱩᱫ ᱢᱟᱠᱚ ᱨᱟᱹᱯᱩᱫ ᱴᱷᱤᱠ ᱠᱮᱜᱼᱟ, ᱟᱨᱦᱚᱸ ᱦᱟᱸᱰᱮ ᱚᱱᱠᱟ ᱜᱮ ᱴᱮᱱᱴ ᱵᱟᱲᱟ ᱠᱟᱛᱮᱫ, ᱠᱩᱢᱵᱟᱹ ᱚᱲᱟᱜ ᱠᱚ ᱵᱮᱱᱟᱣ ᱵᱟᱲᱟ ᱠᱟᱛᱮᱫ ᱚᱸᱰᱮ ᱟᱨᱦᱚᱸ ᱚᱲᱟᱜ ᱠᱚᱠᱚ ᱵᱮᱱᱟᱣ ᱠᱮᱜᱼᱟ᱾ ᱢᱟᱱᱮ ᱪᱟᱹᱞᱩ ᱟᱠᱟᱱ ᱜᱮᱭᱟ ᱱᱟᱦᱟᱜ ᱚᱲᱟᱜ ᱵᱮᱱᱟᱣ ᱠᱚ᱾ ᱛᱚ ᱟᱹᱰᱤ ᱫᱟᱭᱟ ᱜᱮ, ᱡᱟᱦᱟᱸᱭ ᱠᱚᱣᱟᱜ ᱚᱲᱟᱜ ᱵᱟᱭ ᱛᱟᱦᱮᱸ ᱠᱟᱱᱟ ᱩᱱᱠᱩ ᱫᱚ ᱫᱟᱭᱟ ᱜᱮ, ᱟᱨ ᱡᱟᱦᱟᱸᱭ ᱠᱚᱣᱟᱜ ᱚᱲᱟᱜ ᱛᱟᱦᱮᱸ ᱠᱟᱱᱟ ᱦᱟᱱᱟ ᱢᱟᱨᱟᱝ ᱵᱟᱥᱟ ᱨᱮ, ᱛᱚ ᱩᱱᱠᱩ ᱫᱚ ᱴᱷᱤᱠ ᱜᱮ, ᱟᱨ ᱡᱟᱦᱟᱸᱭ ᱠᱚᱣᱟᱜ ᱵᱟᱝ ᱛᱟᱦᱮᱸ ᱠᱟᱱᱟ ᱩᱱᱠᱩ ᱫᱚ ᱟᱹᱰᱤ ᱫᱟᱭᱟ ᱜᱮ, ᱟᱹᱰᱤ ᱫᱟᱭᱟ ᱜᱮ᱾ ᱛᱚ ᱱᱤᱛᱚᱜ ᱱᱟᱦᱟᱜ ᱟᱨᱮ ᱵᱟᱵᱟᱨᱮ, ᱱᱩᱠᱩ ᱞᱮᱴᱠᱟ ᱥᱟᱭᱠᱮᱞ ᱞᱟᱜᱟ ᱠᱚ ᱪᱮᱫᱚᱜ ᱠᱟᱱᱟ᱾ ᱢᱩᱵᱤᱱ, ᱤᱧ ᱦᱚᱸ ᱱᱚᱝᱠᱟ ᱜᱮ ᱛᱟᱦᱮᱸᱫ ᱥᱟᱭᱠᱮᱞ ᱞᱟᱜᱟᱧ ᱪᱮᱫᱚᱜᱼᱟ ᱛᱟᱦᱮᱸᱫ ᱜᱤᱫᱽᱨᱟᱹ ᱡᱚᱠᱷᱚᱱ᱾ ᱱᱚᱛᱮ ᱜᱮ ᱛᱟᱹᱱᱤᱡ ᱦᱤᱡᱩᱜᱼᱟ᱾ ᱟᱞᱮ ᱚᱲᱟᱜ ᱥᱮᱴᱮᱨ ᱮᱱᱟᱞᱮ᱾ ᱯᱚᱦᱚᱸᱪᱤ ᱜᱟᱞᱩ᱾ ᱯᱚᱦᱚᱸᱪᱤ ᱜᱟᱞᱩ, ᱯᱚᱦᱚᱸᱪᱤ ᱜᱟᱞᱩ᱾ Wait, Twinkle. ᱵᱟᱵᱟᱨᱮ, ᱰᱷᱤᱞᱣᱟᱹᱝ ᱮ ᱴᱩᱭᱤᱝᱠᱤᱞ᱾ ᱵᱚᱞᱚ ᱛᱟᱨᱟ ᱱᱚᱜᱼᱚᱭ ᱰᱷᱤᱞᱣᱟᱹᱝ ᱠᱚ ᱟᱠᱟ ᱢᱟᱢᱩ ᱡᱚᱠᱷᱟᱨ᱾ ଚିରି ମାନେ ଏଇଟା ଶାଢ଼ୀଟା। ନା, ସେ ଲାଗିବନି। ᱮ ᱵᱟᱵᱟ ᱨᱮ, ᱩᱱᱟᱹᱜ ᱢᱟᱨᱟᱝ ᱥᱤᱢ᱾ ᱱᱩᱠᱩ ᱜᱮᱵᱚᱱ ᱜᱚᱡ ᱠᱚᱣᱟ ᱛᱮᱦᱮᱧ ᱫᱚ᱾ ᱜᱚᱡ ᱠᱚ ᱨᱮ ᱵᱟ, ᱜᱚᱡ᱾ ᱩᱱᱟᱹᱜ ᱢᱟᱨᱟᱝ ᱢᱟᱨᱟᱝ ᱟᱠᱟᱱᱟ᱾ ᱟᱨ ᱢᱤᱫ ᱫᱷᱟᱣ ᱦᱤᱡᱩᱜ ᱡᱚᱠᱷᱚᱱ ᱦᱟᱸᱜ ᱢᱤᱫᱴᱟᱝ ᱜᱞᱟᱥ ᱟᱹᱜᱩᱭ ᱢᱮ ᱫᱚ, ᱡᱩᱥ ᱟᱹᱜᱩ᱾ ᱮᱱᱟᱝ ᱠᱷᱚᱱᱟᱜ ᱧᱮᱞ ᱧᱟᱢ ᱟᱠᱟᱫᱼᱟ᱾ ᱴᱷᱟᱱᱰᱤ, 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 ᱴᱷᱟᱱᱰᱤ᱾ ᱡᱩᱥ᱾ ᱦᱮ, ᱦᱮᱡ ᱛᱟᱨᱟ ᱱᱩᱠᱤᱱ ᱜᱞᱟᱥ᱾ ବେଶୀ ପିଅନ୍ତି ନାହିଁ ସର୍ଦି। ᱥᱮᱴᱮᱨ ᱱᱟᱞᱮ ᱱᱚᱰᱮ᱾ ᱟᱨ ᱚᱸᱰᱮ ᱠᱟᱹᱴᱤᱡ ᱞᱮ ᱛᱤᱸᱜᱩ ᱧᱚᱜ ᱞᱮᱱᱟ ᱛᱟᱦᱮᱸ ᱚᱱᱮ ᱯᱷᱤᱞᱰ ᱨᱮ᱾ ᱛᱚ ᱜᱟᱯᱟ ᱱᱟᱦᱟᱜ ᱚᱸᱰᱮ ᱱᱟᱦᱟᱜ ᱢᱚᱦᱟᱢᱚᱦᱤᱢ ᱨᱟᱥᱴᱨᱚᱯᱚᱛᱤ ᱦᱤᱡᱩᱜ ᱞᱟᱹᱜᱤᱫ ᱠᱤᱱ ᱱᱚᱰᱮ ᱱᱟᱦᱟᱜ ᱦᱮᱞᱤᱠᱚᱯᱴᱟᱨ ᱠᱷᱚᱱᱟᱜ ᱟᱬᱜᱚᱱᱟ᱾ ᱥᱳ ᱚᱸᱰᱮ ᱠᱚ ᱯᱩᱨᱟᱹ ᱠᱚ ᱜᱷᱮᱨᱟ ᱮᱥᱮᱫ ᱟᱠᱟᱜᱼᱟ᱾ ᱯᱩᱞᱤᱥ ᱠᱚ ᱢᱮᱱᱟᱜ ᱠᱚᱣᱟ ᱚᱸᱰᱮ᱾ ᱠᱟᱹᱴᱤᱡ ᱥᱚᱢᱚᱭ ᱞᱮ ᱛᱤᱸᱜᱩ ᱞᱮᱱᱟ ᱛᱟᱦᱮᱸᱫ ᱠᱚ ᱢᱮᱛᱟ ᱞᱮ ᱠᱟᱱᱟ, "ᱫᱩ ᱟᱯᱮ ᱪᱟᱞᱟᱜ ᱯᱮ", ᱤᱱᱟᱹᱜ ᱜᱮ᱾ ᱵᱟᱠᱚ ᱛᱟᱦᱮᱸ ᱦᱚᱪᱚᱣᱟᱜ ᱠᱟᱱᱟ᱾ ᱦᱳᱭ, ᱜᱚᱰᱟ ᱵᱷᱤᱛᱨᱤ ᱨᱮ᱾ ᱚᱸᱰᱮ ᱴᱮᱱᱴ ᱢᱟᱱᱮ ᱞᱟᱭᱤᱴ ᱠᱚᱠᱚ ᱥᱮᱴᱤᱝ ᱮᱜᱼᱟ ᱠᱚ, ᱚᱱᱟ ᱜᱚᱴᱟ ᱦᱟᱱᱛᱮ ᱱᱟᱛᱮ᱾ ᱟᱞᱮᱭᱟᱜ ᱜᱚᱰᱟ ᱠᱟᱱᱟ᱾ ᱛᱚ ᱦᱚᱨᱚᱵᱚᱨᱚ ᱦᱮᱡ ᱨᱩᱣᱟᱹᱲ ᱮᱱᱟᱞᱮ ᱚᱸᱰᱮ ᱠᱷᱚᱱᱟᱜ ᱟᱨᱦᱚᱸ᱾ ᱱᱚᱛᱮ ᱨᱮ ᱞᱮᱴᱚ ᱪᱚᱸᱫᱟ ᱦᱩᱭ ᱟᱠᱟᱱᱟ ᱱᱟᱦᱟᱜ, ᱧᱮᱞ ᱫᱟᱲᱮᱭᱟᱜ ᱠᱟᱱᱟ ᱯᱮ ᱞᱮᱴᱚ᱾ ᱦᱮᱸ, ᱱᱚᱜᱼᱚᱭ ᱫᱚ ᱞᱮᱴᱚ᱾ ᱟᱨ ᱱᱚᱣᱟ ᱦᱚᱸ ᱱᱟᱦᱟᱜ ᱤᱥᱤᱱ ᱦᱩᱭᱩᱜ ᱞᱟᱹᱜᱤᱫ ᱱᱟᱦᱟᱜ, ᱱᱚᱣᱟ ᱫᱟᱜ ᱠᱟᱹᱴᱤᱡ ᱟᱸᱡᱮᱫ ᱛᱚ ᱦᱩᱭᱩᱜᱼᱟ ᱱᱟᱦᱟᱜ ᱱᱚᱣᱟ ᱦᱚᱸ᱾ ᱟᱨ ᱱᱚᱣᱟ ᱯᱟᱥᱴᱟ ᱨᱮᱦᱚᱸᱧ ᱫᱮᱠᱷᱟᱣ ᱟᱯᱮ ᱠᱟᱱᱟ ᱜᱟᱛᱮ᱾ ᱱᱚᱣᱟ ᱯᱟᱥᱴᱟ ᱨᱮᱦᱚᱸ ᱪᱤᱠᱮᱱ ᱱᱟᱦᱟᱜ ᱵᱟᱥᱟᱣ ᱦᱩᱭ ᱟᱠᱟᱱᱟ᱾ ᱱᱚᱣᱟ ᱱᱟᱦᱟᱜ ᱠᱚᱥᱟᱜ ᱠᱟᱱᱟ ᱱᱟᱦᱟᱜ, ᱟᱨ ᱠᱟᱹᱡ ᱧᱚᱜ ᱠᱷᱟᱱ ᱱᱟᱦᱟᱜ ᱫᱟᱜ ᱱᱟᱦᱟᱜ ᱤᱧ ᱮᱢᱟᱜᱼᱟ, ᱫᱮᱱ ᱦᱩᱭᱩᱜᱼᱟ ᱱᱟᱦᱟᱜ᱾ ᱟᱨ ᱵᱤᱴᱤ ᱛᱟᱠᱚᱧ ᱫᱮᱠᱷᱟᱣ ᱟᱯᱮᱭᱟ, ᱪᱚᱞᱚ ᱪᱮᱫ ᱠᱚᱠᱚ ᱪᱮᱠᱟᱭᱮᱫᱼᱟ᱾ ଏଇ, ଏମିତି କାହିଁକି ଦେଉଛୁ ତାକୁ? ସେ ଜଗ୍ରେ ଦେଉଥିଲି, ସେଟା ଟିକେ ଏମିତି ବେଶୀ ହେଇଗଲା, ତା ଡ୍ରେସ୍ ପଡ଼ିଗଲା। ଓଦା ହେଇଗଲା। ଦୁ, ଦୁ, ତ ତୁର ଖାଇବେ ଦୁ। ଟିକେ ହେଇଗଲା। ହଁ, ଟିକେ କିଏ ଖୋଲିଦେବ। ᱢᱩᱱ ᱪᱮᱫ ᱞᱮᱠᱟ ᱧᱮᱞᱚᱜ ᱠᱟᱱᱟ? ଏଇଟା ମୁନ୍, ଏଇଟା ମୁନ୍, ସକାଳେ ସନ୍ ବାହାରିବ। ସକାଳେ ଯୋଉଟା ହୁଏ ସେଟାକୁ ସନ୍ କୁହାଯାଏ। ତାର ମତଲବ ମାନେ ସନ୍। ᱳᱠᱮ, ᱳᱠᱮ, ᱥᱟᱱ᱾ ᱪᱤᱞᱤ ᱠᱟᱱᱟᱭ ᱵᱟᱹᱵᱩ? ᱢᱟᱥᱮ ᱞᱟᱹᱭ ᱢᱮ᱾ ᱪᱟᱸᱫᱚ᱾ ᱪᱟᱸᱫᱚ ᱠᱟᱱᱟᱭ ᱪᱮ? ᱚ, ᱪᱟᱸᱫᱚ ᱠᱟᱱᱟᱭ, ᱴᱷᱟᱹᱣᱠᱟᱹ ᱠᱟᱛᱷᱟ᱾ ᱟᱨ ᱱᱚᱰᱮ ᱫᱚ ᱜᱚᱫᱟ ᱟᱠᱟᱫ ᱠᱚᱣᱟ ᱠᱚ ᱟᱹᱞᱩ᱾ ᱮᱠᱪᱩᱭᱮᱞᱤ ᱵᱟᱲᱜᱮ ᱞᱟᱛᱟᱨ ᱥᱮᱫ ᱨᱮ ᱪᱟᱥ ᱦᱩᱭ ᱞᱮᱱᱟ ᱟᱹᱞᱩ ᱟᱨ ᱪᱮᱫ ᱠᱚ ᱢᱮᱱᱟ ᱚᱱᱟ ᱫᱚ, ᱨᱟᱹᱥᱩᱱ ᱟᱨ ᱯᱮᱸᱭᱟᱡᱽ᱾ ᱱᱤᱛᱚᱜ ᱟᱹᱭᱩᱵ ᱪᱟᱵᱟ ᱟᱠᱟᱱ ᱜᱮᱭᱟ᱾ ᱱᱩᱭ ᱱᱚᱛᱮ ᱨᱮ ᱢᱮᱱᱟᱭᱟ ᱛᱟᱞᱮ, ᱯᱷᱳᱱ ᱮ ᱧᱮᱞ ᱠᱟᱱᱟ᱾ ᱵᱷᱤᱛᱨᱤ ᱨᱮ ᱱᱮᱴ ᱵᱟᱭ ᱧᱟᱢᱮᱜᱼᱟ, ᱥᱳ ᱱᱚᱛᱮ ᱨᱮ ᱦᱟᱣᱟ ᱦᱚᱸ ᱦᱤᱡᱩᱜ ᱠᱟᱱᱟ ᱠᱟᱹᱴᱤᱡ ᱠᱟᱹᱴᱤᱡ, ᱚᱱᱟ ᱠᱷᱟᱹᱛᱤᱨ ᱱᱚᱛᱮ ᱨᱮ ᱱᱤᱭᱩᱡᱽ ᱧᱮᱞᱮᱜᱼᱟᱭ᱾ ᱞᱮᱴᱚ ᱫᱚ ᱦᱩᱭ ᱤᱫᱤᱭᱮᱱᱟ᱾ ᱫᱚ ᱠᱚ ᱦᱩᱭᱩᱜ ᱠᱟᱱᱟ ᱨᱚᱠᱚᱡ ᱟᱨ ᱜᱚᱸᱜᱷᱟ ᱵᱟᱨᱭᱟ ᱯᱮᱭᱟ᱾ ᱤᱧ ᱟᱭᱳ ᱚᱣᱟᱨ ᱟᱠᱟᱫ ᱠᱚᱣᱟ ᱟᱞᱮᱭᱟᱜ ᱟᱦᱟᱨ ᱠᱷᱚᱱᱟᱜ᱾ ᱥᱳ ᱱᱩᱠᱩ ᱱᱟᱜ ᱤᱫᱤ ᱦᱩᱭᱩᱜ ᱞᱟᱹᱜᱤᱫ ᱡᱚᱨᱤ ᱨᱮ ᱥᱟᱢᱵᱟ, ᱢᱟ ᱥᱟᱢᱵᱟ ᱠᱚ᱾ ᱟᱵᱚᱨᱮᱱ ᱟᱦᱟᱨ ᱨᱮᱱ ᱠᱟᱱᱟ ᱪᱮ ᱠᱚ ᱱᱩᱠᱩ ᱫᱚ? ᱢᱟᱨᱟᱝ ᱢᱟᱨᱟᱝ ᱜᱮᱭᱟ ᱠᱚ ᱪᱮ? ᱢᱟᱨᱟᱝ ᱢᱟᱨᱟᱝ ᱜᱮᱭᱟ ᱠᱚ, ᱦᱚᱲ ᱠᱚ ᱚᱣᱟᱨ ᱤᱫᱤ ᱠᱟᱱᱟ᱾ ᱚᱣᱟᱨᱮᱫ ᱠᱚᱣᱟ ᱠᱚ? ᱚᱱᱟ ᱫᱚ ᱥᱤᱛᱩᱝ ᱵᱮᱲᱟ ᱢᱟ ᱵᱟᱢ ᱪᱟᱞᱟᱜᱼᱟ᱾ ᱡᱟᱦᱟᱸᱭ ᱩᱢᱩᱜ ᱠᱷᱟᱹᱛᱤᱨ ᱠᱚ ᱪᱟᱞᱟᱜᱼᱟ᱾ ᱚᱱᱟ ᱜᱷᱟᱴ ᱠᱚᱨᱮ ᱠᱚ ᱞᱮᱵᱮᱫ ᱧᱟᱢᱚᱜ ᱠᱟᱱ ᱫᱚ ᱨᱟᱜᱟ ᱨᱮ᱾ ᱥᱩᱴᱤ ᱴᱩᱭᱤᱝᱠᱤᱞ ᱧᱮᱞᱮ ᱯᱮ, ᱨᱩᱣᱟᱹᱲ ᱴᱟᱭᱤᱢ ᱦᱩᱭᱮᱱ ᱜᱮᱭᱟ, ᱮᱱ ᱨᱮᱦᱚᱸ ᱢᱟᱱᱮ ᱱᱚᱣᱟ ᱰᱷᱤᱞᱣᱟᱹᱝ ᱠᱷᱚᱱ ᱜᱮ ᱵᱟᱭ ᱟᱬᱜᱚᱱ ᱠᱟᱱᱟ᱾ ᱱᱚᱰᱮ ᱜᱮᱢ ᱡᱟᱹᱯᱤᱫᱟ ᱥᱮ ᱪᱮᱫ ᱴᱩᱭᱤᱝᱠᱤᱞ? ᱛᱟᱦᱮᱱ ᱢᱮ ᱛᱚᱵᱮ᱾ ᱡᱟ᱾ ᱩᱱᱤ ᱫᱚ ᱵᱚᱛᱚᱨᱚᱜ ᱠᱟᱱᱟᱭ ᱱᱚᱰᱮ ᱰᱷᱤᱞᱣᱟᱹᱝ ᱦᱚᱸ᱾ ଏ ବେବି, ଏଇଟା ଖାଇବୁ? ଏଇଟା, ଏଇଟା ଦେଖାଯିବ ସେ। ଏଇଟା। ଏଇଟା ଖାଇବୁ? ଖାଇଦେ ଟିକେ। ᱱᱩᱭ ᱫᱚ ᱛᱟᱦᱞᱮ ᱚᱱᱛᱮ ᱨᱮ ᱡᱟᱹᱯᱤᱫ ᱟᱠᱟᱫ᱾ ᱵᱟᱹᱵᱩ, ᱡᱟᱹᱯᱤᱫᱮᱜ ᱟᱢ ᱥᱮ ᱪᱮᱫ? ᱦᱮᱸ? ଦେଖ ଫୋନ୍। ନେଟ୍ ଆସୁନି ଏଠି। ଆସିଲା। ᱦᱟᱯᱮ ᱱᱟ, ᱟᱢ ᱫᱚ ᱚᱲᱮᱡ ᱛᱟᱨᱟ ᱠᱟᱜ ᱢᱮ ᱱᱚᱰᱮ, ᱦᱮᱸ ᱪᱮ, ᱰᱷᱤᱞᱣᱟᱹᱝ ᱠᱚ᱾ ᱵᱷᱟᱸᱜᱤ ᱢᱚᱱᱟᱭ ᱟᱹᱪᱩᱨᱚᱜ ᱠᱟᱱᱟ᱾ ᱱᱤᱛᱚᱜ ᱫᱟᱠᱟ ᱠᱚ ᱡᱚᱢ ᱵᱟᱲᱟ ᱦᱩᱭᱱᱟ ᱟᱨ ᱦᱟᱡᱵᱮᱱᱰ ᱛᱟᱹᱠᱤᱱ ᱦᱟᱸᱜ ᱡᱚᱡᱚᱢ ᱠᱟᱱᱟ ᱠᱤᱱ, ᱩᱱᱠᱤᱱ ᱫᱚ ᱟᱹᱣᱨᱤ ᱠᱤᱱ ᱡᱚᱢ ᱦᱩᱭ ᱜᱮᱭᱟ ᱱᱟᱦᱟᱜ᱾ ᱟᱞᱮ ᱫᱚ ᱡᱚᱢ ᱦᱩᱭ ᱟᱠᱟᱫ ᱞᱮ ᱡᱚᱛᱚ ᱦᱚᱲ ᱟᱨ ᱨᱮᱰᱤ ᱟᱠᱟᱱᱟ ᱱᱟᱦᱟᱜ ᱞᱮ ᱪᱟᱞᱟᱜ ᱞᱟᱹᱜᱤᱫ ᱛᱮ᱾ ᱟᱨ ᱱᱤᱛᱚᱜ ᱫᱚ ᱱᱟᱦᱟᱜ ᱚᱲᱟᱜ ᱜᱮ ᱰᱟᱭᱨᱮᱠᱴ ᱪᱟᱞᱟᱜ ᱟᱞᱮ᱾ ᱟᱨ ᱱᱚᱛᱮ ᱨᱮᱫᱚ ᱱᱩᱭ ᱡᱚᱡᱚᱢ ᱠᱟᱱ ᱜᱮᱭᱟ, ᱛᱟᱦᱞᱮ ᱵᱟᱭ ᱡᱚᱢ ᱦᱩᱭ ᱟᱠᱟᱫ᱾ ᱱᱚᱛᱮ ᱨᱮᱫᱚ ᱤᱧ ᱵᱟᱵᱟ ᱥᱟᱞᱟᱜ ᱱᱩᱠᱤᱱ ᱫᱚ ᱮᱱᱮᱡ ᱡᱚᱝ ᱠᱟᱱᱟ᱾ ବେବି, କ'ଣ କରୁଛ? କ'ଣ ଏଟା? ବିକ୍ରି କରୁଛୁ? ଦୋକାନ କରୁଛୁ? ଦୋକାନ, ଦୋକାନ। ଦୋକାନ? ᱚ᱾ This is bottle. ବାବା, ହଁ। ଓକେ। ହଉ, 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 କର, କର। ଆଈକୁ ବୁରୁ କରିଦେ। ᱟᱢ ᱫᱚ ᱱᱚᱰᱮ ᱜᱮᱢ ᱜᱤᱛᱤᱡ ᱠᱚᱜᱼᱟ᱾ ᱟᱢ ᱦᱚᱸ ᱵᱩᱨᱩ ᱡᱚᱝ ᱢᱮ ᱢᱟ᱾ ᱪᱚᱞᱚ᱾ ᱱᱟ, ᱟᱭ ᱱᱚᱰᱮ ᱫᱚᱦᱚ ᱠᱟᱜᱼᱟ᱾ ᱦᱮᱸ? ᱠᱚ ଶାଢ଼ୀ? ମୋର ଶାଢ଼ୀ। ତୁମେ ଶାଢ଼ୀ ପିନ୍ଧିକି ଯିବ ଯେ ନାଚ। କୁହ। ଶାଢ଼ୀ ଆଣିନ?